So hey guys, welcome to my channel LL Vlogs 2.0 ᱛᱮ᱾ ᱟᱨ ᱜᱟᱛᱮ ᱠᱚ, ᱱᱚᱣᱟ ᱤᱧᱟᱹᱜ ᱵᱞᱚᱜ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱨ ᱵᱷᱟᱹᱵᱤ ᱤᱧ ᱡᱚᱛᱚ ᱜᱮ ᱵᱮᱥ ᱵᱟᱲᱟ ᱜᱮ ᱢᱮᱱᱟᱜ ᱯᱮᱭᱟ, ᱟᱨ ᱤᱧ ᱦᱚᱸ ᱵᱮᱥ ᱵᱟᱲᱟ ᱜᱮ ᱢᱤᱱᱟᱹᱧᱟ᱾ ᱛᱚ ᱜᱟᱛᱮ ᱠᱚ, ᱛᱮᱦᱮᱧ ᱟᱯᱮ ᱢᱤᱫᱴᱟᱝ ᱠᱟᱛᱷᱟᱧ ᱞᱟᱹᱭ ᱟᱯᱮᱭᱟ ᱡᱮ ᱱᱚᱣᱟ ᱠᱳᱢᱯᱟᱱᱤᱭᱟᱜ ᱵᱟᱨᱮᱛᱮ ᱵᱟ ᱱᱚᱣᱟ ᱟᱞᱮ ᱚᱠᱟ ᱠᱳᱢᱯᱟᱱᱤ ᱞᱮ ᱠᱟᱹᱢᱤᱭᱟ, ᱚᱱᱟ ᱠᱳᱢᱯᱟᱱᱤ ᱵᱟᱨᱮᱛᱮ ᱠᱟᱹᱴᱤᱡ ᱤᱧ ᱞᱟᱹᱭ ᱟᱯᱮᱭᱟ ᱡᱮ ᱚᱠᱟ ᱞᱮᱠᱟ ᱞᱮ ᱠᱟᱹᱢᱤᱭᱟ ᱟᱨ ᱚᱠᱟ ᱞᱮᱠᱟ ᱞᱮ ᱪᱮᱫ ᱠᱚ ᱞᱮ ᱪᱤᱠᱟᱹᱭᱟ ᱟᱨ ᱪᱮᱫ᱾ ᱛᱚ ᱜᱟᱛᱮ ᱠᱚ, ᱱᱚᱰᱮ ᱦᱩᱭᱱᱟ ᱟᱹᱞᱤᱧᱟᱜ ᱛᱟᱦᱚᱞᱮ ᱛᱤᱱᱟᱹᱜ ᱫᱤᱱ, 11, ᱢᱟᱱᱮ ᱢᱤᱫ ᱵᱚᱪᱷᱚᱨ ᱞᱮᱠᱟ ᱟᱨ ᱪᱮᱫ, 11 ᱢᱟᱥ ᱞᱮᱠᱟ ᱦᱩᱭᱱᱟ ᱱᱟᱦᱟᱜ, 11 ᱢᱟᱥ ᱞᱮᱠᱟ ᱦᱩᱭᱱᱟ᱾ ᱟᱨ ᱠᱟᱹᱢᱤ ᱢᱟ ᱦᱩᱭᱩᱜ ᱠᱟᱱᱟ ᱱᱟᱦᱟᱜ ᱱᱤᱛ ᱦᱚᱸ᱾ ᱟᱨ ᱵᱷᱟᱹᱵᱤ ᱟᱹᱞᱤᱧ ᱚᱲᱟᱜ ᱦᱚᱸᱞᱤᱧ ᱪᱟᱞᱟᱜᱼᱟ ᱱᱟᱦᱟᱜ᱾ ᱛᱚ ᱜᱟᱛᱮ ᱠᱚ, ᱱᱚᱰᱮ ᱡᱮ ᱱᱚᱣᱟ ᱤᱠᱚᱢ ᱮᱠᱥᱯᱨᱮᱥ ᱨᱮ ᱟᱨ ᱪᱮᱫ, ᱤᱠᱚᱢ ᱮᱠᱥᱯᱨᱮᱥ ᱞᱤᱧ ᱠᱟᱹᱢᱤᱭᱮᱫᱼᱟ᱾ ᱟᱨ ᱱᱚᱰᱮ ᱫᱚ ᱦᱩᱭᱩᱜ ᱠᱟᱱᱟ ᱪᱮᱫ ᱞᱮᱠᱟ, ᱪᱟᱞᱟᱜ ᱠᱟᱱᱟ ᱱᱟᱦᱟᱜ ᱜᱟᱹᱰᱤ, ᱫᱮᱠᱷᱟᱣ ᱟᱯᱮ ᱠᱟᱱᱟ ᱱᱟᱦᱟᱜ᱾ ᱤᱠᱚᱢ ᱮᱠᱥᱯᱨᱮᱥ ᱟᱜ ᱜᱟᱹᱰᱤ ᱪᱟᱞᱟᱜ ᱠᱟᱱᱟ ᱱᱟᱦᱟᱜ ᱚᱱᱮ᱾ ᱛᱚ ᱜᱟᱛᱮ ᱠᱚ, ᱚᱸᱰᱮ ᱛᱟᱦᱚᱞᱮ ᱟᱞᱮ ᱞᱮ ᱪᱟᱞᱟᱜᱼᱟ ᱛᱟᱦᱚᱞᱮ ᱛᱤᱱᱟᱹᱜ ᱨᱮ? 4:30 ᱨᱮ ᱟᱨᱠᱤ, 4:30 ᱠᱷᱚᱱ ᱰᱤᱭᱩᱴᱤ ᱮᱛᱚᱦᱚᱵᱚᱜᱼᱟ᱾ ᱢᱟᱱᱮ 1:30 ᱟᱨ ᱪᱮᱫ, 1:30 ᱟᱨ ᱪᱮᱫ, 1:30 ᱨᱮ ᱪᱷᱩᱴᱤᱜ ᱟᱞᱮ ᱟᱨ ᱪᱮᱫ, ᱢᱟᱱᱮ 9 ᱜᱷᱚᱱᱴᱟ, 10 ᱜᱷᱚᱱᱴᱟ ᱦᱩᱭᱩᱜ ᱠᱟᱱᱟ ᱟᱨ ᱪᱮᱫ᱾ ᱠᱤᱱᱛᱩ ᱠᱟᱹᱢᱤ ᱫᱚ ᱦᱩᱭᱩᱜ ᱜᱮᱭᱟ ᱢᱟᱱᱮ 8 ᱜᱷᱚᱱᱴᱟ ᱞᱮᱠᱟ ᱟᱨ ᱪᱮᱫ᱾ ᱠᱤᱱᱛᱩ ᱚᱱᱟ ᱞᱟᱧᱪ ᱛᱟᱦᱮᱱᱟ, ᱚᱱᱟ ᱦᱩᱭᱩᱜ ᱠᱟᱱᱟ ᱟᱫᱷ ᱜᱷᱚᱱᱴᱟ ᱟᱨ ᱪᱮᱫ, ᱢᱟᱱᱮ 30 ᱢᱤᱱᱤᱴ ᱞᱟᱧᱪ᱾ ᱟᱨ ᱛᱟᱨᱯᱚᱨᱮ ᱟᱨᱚ ᱠᱟᱹᱢᱤ ᱦᱩᱭᱩᱜᱼᱟ᱾ ᱯᱮᱭᱟ ᱥᱤᱯ ᱪᱟᱹᱞᱩᱜ ᱜᱮᱭᱟ ᱟᱨ ᱪᱮᱫ, A SIP, B SIP ᱟᱨ C ᱥᱤᱯ᱾ ᱟᱨ ᱡᱚᱛᱚ ᱠᱷᱚᱱ ᱡᱟᱹᱥᱛᱤ ᱠᱟᱹᱢᱤ ᱫᱚ ᱦᱩᱭᱩᱜ ᱜᱮᱭᱟ B ᱥᱤᱯ ᱨᱮ ᱟᱨᱠᱤ᱾ ᱟᱨ ᱟᱞᱮ ᱫᱚ ᱚᱱᱟ B ᱥᱤᱯ ᱨᱮᱜᱮ ᱞᱮ ᱪᱟᱞᱟᱜ ᱜᱮᱭᱟ᱾ A ᱥᱤᱯ ᱨᱮ ᱩᱱᱟᱹᱜ ᱴᱟ ᱢᱟᱞ ᱵᱟᱝ ᱦᱤᱡᱩᱜ ᱜᱮᱭᱟ, ᱟᱨ C ᱥᱤᱯ ᱨᱮ ᱩᱱᱟᱹᱜ ᱴᱟ ᱵᱟᱭ ᱦᱤᱡᱩᱜ ᱜᱮᱭᱟ᱾ B ᱥᱤᱯ ᱨᱮ ᱟᱨᱠᱤ, B ᱥᱤᱯ ᱢᱟᱱᱮ 4:30 ᱠᱷᱚᱱ ᱪᱟᱹᱞᱩᱜᱼᱟ, 1:30 ᱫᱷᱟᱹᱨᱤᱡ ᱟᱨ ᱪᱮᱫ᱾ ᱚᱱᱟ ᱥᱤᱯ ᱨᱮᱜᱮ ᱡᱟᱹᱥᱛᱤ ᱢᱟᱞ ᱦᱤᱡᱩᱜᱼᱟ᱾ ᱟᱨ ᱚᱱᱟ ᱨᱮᱜᱮ ᱡᱟᱹᱥᱛᱤ ᱜᱤᱫᱽᱨᱟᱹ ᱢᱮᱱᱟᱜ ᱠᱚᱣᱟ ᱟᱨ ᱪᱮᱫ᱾ ᱚᱱᱟ B ᱥᱤᱯ ᱨᱮᱜᱮ ᱡᱟᱹᱥᱛᱤ ᱜᱤᱫᱽᱨᱟᱹ ᱠᱚᱠᱚ ᱠᱟᱹᱢᱤ ᱵᱟᱲᱟᱭᱟ᱾ ᱟᱨ A ᱥᱤᱯ ᱨᱮᱫᱚ ᱠᱩᱲᱤ ᱜᱮ ᱢᱮᱱᱟᱜ ᱠᱚᱣᱟ ᱟᱨ ᱪᱮᱫ᱾ A ᱥᱤᱯ ᱨᱮᱫᱚ ᱠᱩᱲᱤ ᱟᱨ B ᱥᱤᱯ ᱨᱮᱫᱚ ᱢᱟᱱᱮ ᱠᱚᱲᱟ᱾ ᱟᱨ ᱱᱟᱭᱤᱴ ᱨᱮᱠᱚ ᱠᱤᱪᱷᱩ ᱜᱟᱱ ᱢᱮᱱᱟᱜ ᱠᱚᱣᱟ, 9ᱴᱟ ᱨᱮᱠᱚ ᱦᱤᱡᱩᱜᱼᱟ ᱠᱩᱲᱤ, ᱠᱚᱢ ᱜᱮᱭᱟ ᱠᱚ ᱟᱨ ᱪᱮᱫ᱾ ᱩᱱᱠᱩ ᱱᱟᱭᱤᱴ ᱨᱮ ᱠᱤᱪᱷᱩ ᱜᱟᱱ ᱠᱩᱲᱤ ᱠᱚ ᱦᱤᱡᱩᱜᱼᱟ᱾ ᱟᱨ ᱢᱟᱱᱮ C ᱥᱤᱯ ᱨᱮᱱ ᱟᱨ C ᱥᱤᱯ ᱨᱮᱱ ᱟᱨᱠᱤ, C ᱥᱤᱯ ᱨᱮᱱ ᱠᱩᱲᱤ ᱜᱮᱠᱚ ᱠᱩᱲᱤ ᱠᱚ ᱦᱤᱡᱩᱜᱼᱟ ᱱᱟᱦᱟᱜ ᱱᱟᱭᱤᱴ ᱨᱮ, ᱚᱱᱟ ᱫᱚ 9ᱴᱟ ᱠᱚ ᱥᱮᱱ ᱩᱱᱠᱩ ᱫᱚ᱾ ᱟᱨ ᱵᱤᱥᱤ ᱨᱮᱢᱟ ᱥᱩᱫᱷᱩ ᱠᱚᱲᱟ ᱜᱮᱞᱮ ᱠᱟᱹᱢᱤᱭᱟ᱾ ᱜᱟᱹᱰᱤ ᱠᱷᱚᱱ ᱢᱟᱞ, ᱢᱟᱱᱮ ᱵᱤᱵᱷᱤᱱᱱᱚ ᱡᱟᱭᱜᱟ ᱠᱷᱚᱱ ᱢᱟᱞ ᱦᱤᱡᱩᱜᱼᱟ ᱟᱨ ᱪᱮᱫ, ᱢᱟᱱᱮ ᱚᱠᱟ ᱠᱚᱨᱮ ᱢᱟᱱᱮ ᱤᱭᱟᱹ ᱠᱚ ᱢᱮᱱᱟᱜᱼᱟ, ᱥᱩᱨᱟᱴ, ᱫᱤᱞᱞᱤ, ᱦᱟᱭᱫᱨᱟᱵᱟᱫᱽ, ᱚᱱᱟ ᱠᱚᱨᱮ ᱠᱷᱚᱱ, ᱢᱟᱱᱮ ᱡᱷᱟᱹᱞ ᱡᱷᱟᱹᱞ ᱠᱷᱚᱱ ᱟᱨ ᱪᱮᱫ, ᱚᱸᱰᱮ ᱠᱷᱚᱱ ᱢᱟᱞ ᱦᱤᱡᱩᱜᱼᱟ, ᱥᱮᱬᱟ ᱥᱮᱬᱟ ᱜᱟᱹᱰᱤ ᱛᱮ ᱟᱨ ᱪᱮᱫ᱾ ᱛᱚ ᱚᱱᱟ ᱟᱱᱞᱳᱰᱚᱜᱼᱟ, ᱟᱱᱞᱳᱰ ᱠᱟᱛᱮ ᱛᱟᱨᱯᱚᱨᱮ ᱮᱴᱟᱜ ᱮᱴᱟᱜ ᱥᱤᱯᱢᱮᱱᱴ ᱠᱟᱱᱟ ᱟᱨ ᱪᱮᱫ, ᱯᱷᱞᱤᱯᱠᱟᱨᱴ ᱦᱤᱡᱩᱜ ᱜᱮᱭᱟ, ᱢᱮᱥᱳᱣᱟᱜ ᱦᱚᱸ ᱦᱤᱡᱩᱜ ᱜᱮᱭᱟ, ᱛᱟᱨᱯᱚᱨᱮ ᱢᱟᱱᱮ ᱟᱹᱰᱤᱜᱟᱱ ᱢᱟᱱᱮ ᱳᱭᱮᱵᱥᱟᱭᱤᱴ ᱠᱷᱚᱱ ᱦᱚᱸ ᱦᱤᱡᱩᱜ ᱜᱮᱭᱟ᱾ ᱟᱨ ᱢᱟᱱᱮ ᱡᱚᱛᱚ ᱜᱮ ᱥᱚᱯᱤᱝ ᱮᱯᱥ ᱢᱮᱱᱟᱜᱼᱟ, ᱥᱚᱯᱤᱝ ᱮᱯᱥ ᱢᱮᱱᱟᱜᱼᱟ ᱟᱨ ᱪᱮᱫ, ᱡᱮᱢᱚᱱ ᱟᱢᱟᱡᱚᱱ, ᱯᱷᱞᱤᱯᱠᱟᱨᱴ, ᱢᱮᱥᱳ, ᱥᱚᱯᱤ, ᱢᱟᱱᱮ ᱡᱷᱚᱛᱚ ᱚᱱᱞᱟᱭᱤᱱ ᱤᱭᱟᱹ ᱠᱚ ᱟᱨ ᱪᱮᱫ, ᱚᱸᱰᱮ ᱠᱷᱚᱱ ᱢᱟᱱᱮ ᱚᱱᱟ ᱤᱭᱟᱹ ᱨᱮᱱᱟᱜ ᱢᱟᱞ ᱦᱤᱡᱩᱜᱼᱟ᱾ ᱟᱨ ᱱᱚᱰᱮ ᱰᱤᱯᱟᱨᱴᱚᱜᱼᱟ ᱪᱮᱫ, ᱰᱤᱯᱟᱨᱴᱚᱜᱼᱟ ᱵᱚᱞᱛᱮ ᱪᱮᱫ ᱞᱮᱠᱟ ᱞᱮ, ᱢᱟᱱᱮ ᱡᱷᱚᱛᱚ ᱢᱟᱱᱮ ᱥᱟᱴᱟᱨ ᱢᱮᱱᱟᱜᱼᱟ ᱪᱮᱫ, ᱚᱱᱟ ᱥᱟᱴᱟᱨ ᱢᱮᱱᱟᱜᱼᱟ, ᱚᱱᱟ ᱚᱸᱰᱮ ᱠᱚ ᱫᱩᱞᱟ, ᱫᱩᱞ ᱟᱛᱮᱫ ᱢᱟᱱᱮ ᱡᱷᱚᱛᱚ ᱚᱴᱳᱢᱮᱴᱤᱠ ᱯᱷᱮᱞᱠᱚᱱ ᱠᱟᱱᱟ, ᱚᱴᱳᱢᱮᱴᱤᱠ ᱟᱨ ᱪᱮᱫ, ᱢᱟᱱᱮ ᱚᱠᱟ ᱡᱟᱭᱜᱟ ᱨᱮ ᱢᱟᱱᱮ ᱚᱠᱟ ᱥᱤᱯᱢᱮᱱᱴ ᱪᱟᱞᱟᱜᱼᱟ ᱡᱷᱚᱛᱚ ᱚᱸᱰᱮ ᱵᱷᱟᱜᱽ ᱵᱷᱟᱜᱽ ᱠᱟᱛᱮᱫ, ᱤᱭᱟᱹ, ᱵᱷᱟᱜᱽ ᱵᱷᱟᱜᱽ ᱠᱟᱛᱮᱫ ᱢᱟᱱᱮ ᱟᱞᱟᱫᱟ ᱟᱞᱟᱫᱟ ᱠᱚᱱᱵᱷᱟᱨᱴ ᱨᱮ ᱧᱩᱨᱩᱜᱼᱟ ᱟᱨ ᱪᱮᱫ, ᱚᱱᱟ ᱠᱚᱱᱵᱷᱟᱨᱴ ᱨᱮ ᱧᱩᱨᱩᱜᱼᱟ᱾ ᱛᱟᱨᱯᱚᱨᱮ ᱚᱱᱟ ᱟᱞᱮ ᱠᱟᱱᱮᱠᱥᱚᱱ ᱟᱛᱮᱫ ᱟᱨ ᱪᱮᱫ, ᱢᱟᱱᱮ ᱥᱠᱮᱱ ᱟᱛᱮᱫ ᱵᱚᱥᱛᱟ ᱨᱮᱞᱮ ᱥᱟᱢᱵᱟᱣᱟ ᱟᱨ ᱪᱮᱫ, ᱵᱚᱥᱛᱟ ᱨᱮ ᱥᱟᱢᱵᱟᱣ ᱟᱛᱮᱫ, ᱯᱮᱠᱤᱝ ᱟᱛᱮᱫ, ᱥᱤᱞ ᱢᱟᱨᱟᱣ ᱟᱛᱮᱫ, ᱛᱟᱨᱯᱚᱨᱮ ᱢᱟᱱᱮ ᱚᱸᱰᱮ ᱵᱮᱞᱴ ᱞᱮᱠᱟ ᱢᱮᱱᱟᱜᱼᱟ, ᱵᱮᱞᱴ ᱨᱮᱞᱮ ᱫᱚᱦᱚᱭᱟ, ᱥᱤᱫᱷᱟᱹ ᱪᱟᱞᱟᱜᱼᱟ᱾ ᱛᱟᱨᱯᱚᱨᱮ ᱚᱱᱟ ᱢᱟᱱᱮ ᱵᱟᱨᱭᱟ ᱵᱷᱟᱜᱽ ᱢᱮᱱᱟᱜᱼᱟ ᱪᱮᱫ, ᱯᱤᱯᱤᱥᱤ ᱟᱨ ᱦᱟᱵ ᱟᱨ ᱪᱮᱫ᱾ ᱟᱫᱚ ᱯᱤᱯᱤᱥᱤ ᱨᱮ ᱚᱱᱟ ᱠᱚ ᱯᱮᱠᱤᱝ ᱦᱩᱭᱱᱟ, ᱯᱮᱠᱤᱝ ᱦᱩᱭ ᱠᱟᱛᱮ ᱚᱱᱟ ᱛᱟᱨᱯᱚᱨᱮ ᱵᱮᱞᱴ ᱞᱮ ᱟᱲᱟᱜ ᱞᱮᱱᱠᱷᱟᱱ ᱜᱮ ᱚᱸᱰᱮ ᱦᱟᱵ ᱴᱷᱮᱱ, ᱦᱟᱵ ᱜᱤᱫᱽᱨᱟᱹ ᱚᱱᱟ ᱫᱚᱠᱚ ᱤᱫᱤᱭᱟ, ᱤᱫᱤᱭᱟᱛᱮ ᱰᱤᱯᱟᱨᱴ ᱟᱛᱮ ᱚᱱᱟ ᱡᱮ ᱚᱠᱟ ᱡᱟᱭᱜᱟ ᱨᱮ ᱪᱟᱞᱟᱜᱼᱟ ᱚᱸᱰᱮ ᱠᱚ ᱵᱷᱮᱡᱟᱭᱟ ᱟᱨ ᱪᱮᱫ᱾ ᱚᱱᱟ ᱜᱟᱹᱰᱤ ᱞᱟᱜᱟᱜᱼᱟ, ᱚᱱᱟ ᱡᱷᱚᱛᱚ ᱤᱭᱟᱹ ᱨᱮᱜᱮ ᱥᱮᱠᱴᱟᱨ ᱥᱮᱠᱴᱟᱨ ᱢᱮᱱᱟᱜᱼᱟ, 1, 2 ᱱᱤᱝᱠᱟᱹ ᱥᱮᱠᱴᱟᱨ ᱢᱮᱱᱟᱜᱼᱟ, ᱡᱮ ᱚᱠᱟ ᱜᱟᱹᱰᱤ ᱚᱠᱟ ᱨᱮᱱᱟᱜ ᱠᱟᱱᱟ, ᱚᱠᱟ ᱱᱟᱢᱵᱟᱨ ᱨᱮ ᱛᱤᱸᱜᱩ ᱟᱠᱟᱱᱟ, ᱚᱸᱰᱮ ᱪᱟᱞᱟᱜᱼᱟ ᱚᱱᱟ ᱵᱚᱥᱛᱟ ᱠᱚ, ᱟᱨ ᱡᱷᱚᱛᱚ ᱯᱮᱠᱤᱝ ᱟᱛᱮᱫ ᱥᱮᱭ ᱢᱤᱫᱴᱮᱱ ᱢᱤᱫᱴᱮᱱ ᱰᱤᱯᱟᱨᱴ ᱨᱮ ᱟᱫᱚ ᱪᱟᱞᱟᱜᱼᱟ, ᱢᱟᱱᱮ ᱚᱠᱟ ᱨᱮᱱᱟᱜ, ᱚᱠᱟ ᱠᱷᱚᱱ ᱚᱠᱟ ᱨᱮᱱᱟᱜ ᱠᱚ ᱚᱰᱟᱨ ᱟᱠᱟᱫ ᱚᱸᱰᱮ ᱴᱷᱤᱠ ᱡᱟᱭᱜᱟ ᱨᱮ ᱪᱟᱞᱟᱜᱼᱟ ᱪᱮᱫ᱾ ᱚᱱᱠᱟ ᱜᱮ ᱜᱟᱛᱮ ᱠᱚ, ᱠᱳᱢᱯᱟᱱᱤᱭᱟᱜ ᱠᱟᱹᱢᱤᱭᱟᱜ ᱠᱟᱛᱷᱟ ᱠᱚᱢᱟ ᱦᱟᱸᱜ ᱱᱤᱝᱠᱟᱹᱧ ᱞᱟᱹᱭᱟᱫ ᱯᱮᱭᱟ᱾ ᱟᱨ ᱱᱚᱜᱼᱚ ᱱᱚᱝᱠᱟ ᱜᱮ ᱠᱟᱹᱢᱤ ᱵᱟᱲᱟ ᱦᱩᱭᱩᱜ ᱠᱟᱱᱟ ᱱᱟᱦᱟᱜ᱾ ᱟᱨ ᱦᱩᱰᱤᱧ ᱢᱟᱪᱷᱟᱧ ᱞᱟᱹᱭᱟᱫ ᱯᱮᱭᱟ ᱡᱮ ᱱᱚᱜᱼᱚ ᱱᱚᱝᱠᱟ ᱠᱳᱢᱯᱟᱱᱤ ᱨᱮ ᱠᱟᱹᱢᱤ ᱦᱩᱭᱩᱜ ᱠᱟᱱᱟ, ᱡᱟ ᱟᱞᱮ ᱞᱮ ᱠᱚᱨᱟᱣᱮᱫᱼᱟ, ᱪᱮᱫ ᱡᱟᱦᱟᱸ ᱞᱮᱠᱟ ᱟᱞᱮ ᱞᱮ ᱠᱟᱹᱢᱤᱭᱮᱫᱼᱟ, ᱚᱱᱟ ᱠᱚᱜᱮᱧ ᱞᱟᱹᱭᱟᱫ ᱯᱮᱭᱟ᱾ ᱛᱚ ᱴᱷᱤᱠ ᱜᱮᱭᱟ, ᱪᱚᱞᱚ ᱟᱨ ᱢᱤᱫᱴᱟᱝ ᱱᱟᱣᱟ ᱵᱷᱤᱰᱤᱭᱳ ᱨᱮᱵᱚᱱ ᱧᱟᱯᱟᱢᱟ ᱱᱟᱜ᱾ ᱛᱚ ᱴᱷᱤᱠ ᱜᱮᱭᱟ, ᱡᱚᱦᱟᱨ ᱜᱮ᱾